ᱦᱮᱞᱳ, welcome. ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱟᱨ ᱢᱟᱹᱭ ᱫᱚᱭ ᱪᱟᱞᱟᱣ ᱞᱮᱱᱟ ᱟᱡ ᱢᱟᱢᱚ ᱛᱟᱠᱚ ᱴᱷᱮᱡ, ᱟᱨ ᱟᱡ ᱜᱚ ᱛᱟᱹᱠᱤᱱ ᱱᱚᱰᱮ ᱜᱮᱠᱤᱱ ᱛᱟᱦᱮᱸ ᱠᱟᱱᱟ ᱟᱹᱰᱤ ᱫᱤᱱ᱾ ᱟᱨ ᱟᱹᱰᱤ ᱫᱤᱱ ᱛᱟᱭᱚᱢ ᱱᱟᱦᱟᱜ ᱠᱤᱱ ᱦᱮᱡ ᱟᱠᱟᱱ ᱛᱮ ᱛᱮᱦᱮᱧ ᱟᱨᱦᱚᱸ ᱵᱷᱤᱰᱤᱭᱳᱧ ᱮᱦᱚᱵ ᱮᱱᱟ᱾ ᱟᱨ ᱩᱱᱠᱩ ᱜᱤᱫᱽᱨᱟᱹᱣᱟᱜ ᱜᱟᱛᱮ ᱧᱮᱞᱛᱮ, ᱛᱟᱭᱚᱢ ᱥᱮᱫ ᱨᱮᱱ ᱜᱤᱫᱽᱨᱟᱹᱣᱟᱜ ᱜᱟᱛᱮ ᱧᱮᱞᱛᱮ ᱱᱟᱦᱟᱜ ᱢᱟᱹᱭ ᱫᱚ ᱟᱹᱰᱤ ᱨᱟᱹᱥᱠᱟᱹ ᱜᱮ ᱵᱩᱡᱷᱟᱹᱣ ᱮᱫᱟ ᱛᱮᱦᱮᱧ᱾ ᱟᱨ ᱪᱮᱫᱟᱜ ᱥᱮ ᱟᱹᱰᱤ ᱫᱤᱱ ᱵᱟᱫ ᱱᱟᱦᱟᱜ ᱦᱮᱡ ᱟᱠᱟᱱᱟ᱾ ᱛᱚ ᱪᱚᱞᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱹᱰᱤ ᱵᱟᱛᱨᱟᱣ ᱱᱟᱦᱟᱜ ᱱᱤᱛᱚᱜ ᱥᱤᱱ ᱯᱮ ᱧᱮᱞ ᱫᱟᱲᱮᱭᱟᱜ ᱠᱟᱱᱟ᱾ ᱪᱟᱸᱫᱚ ᱱᱟᱦᱟᱜ ᱩᱱᱩᱢᱚᱜ ᱞᱟᱹᱜᱤᱫ, ᱟᱨ ᱦᱟᱹᱱᱠᱩ ᱠᱟᱹᱴᱤᱡ ᱠᱟᱹᱴᱤᱡ ᱜᱤᱫᱽᱨᱟᱹ ᱱᱟᱦᱟᱜ ᱚᱸᱰᱮ ᱯᱮ ᱧᱮᱞᱮᱫ ᱠᱚ, ᱩᱱᱠᱩ ᱜᱤᱫᱽᱨᱟᱹ ᱫᱚ ᱱᱚᱣᱟᱴᱟᱜ ᱰᱟᱦᱟᱨ ᱦᱚᱸᱜᱼᱚᱭ ᱧᱮᱞᱚᱜ ᱠᱟᱱᱟ ᱦᱟᱸᱜ, ᱱᱚᱝᱠᱟ ᱦᱟᱱᱛᱮ ᱵᱟᱹᱭᱦᱟᱹᱲ ᱠᱷᱚᱱᱟᱜ ᱡᱟᱦᱟᱸᱭ ᱱᱟᱦᱟᱜ ᱠᱟᱹᱢᱤ ᱨᱩᱣᱟᱹᱲ ᱠᱟᱛᱮ ᱠᱚ ᱦᱤᱡᱩᱜ ᱠᱟᱱᱟ᱾ ᱛᱚ ᱩᱱᱠᱩ ᱡᱩᱫᱤ ᱟᱹᱰᱤ ᱡᱷᱟᱹᱞ ᱨᱮᱠᱚ ᱧᱮᱞᱮᱫ ᱠᱚᱣᱟ ᱡᱮ ᱦᱟᱹᱱᱠᱩ ᱠᱟᱹᱢᱤ ᱱᱟᱦᱟᱜ ᱠᱷᱚᱱᱟᱜ ᱠᱚ ᱨᱩᱣᱟᱹᱲᱚᱜ ᱠᱟᱱᱟ, ᱛᱚ ᱩᱱᱠᱩ ᱫᱚ ᱚᱱᱟ ᱵᱩᱥᱩᱵ ᱨᱮᱫᱚ ᱠᱚ ᱩᱠᱩᱜ ᱠᱟᱱᱟ᱾ ᱛᱚ ᱵᱮᱯᱟᱨᱴᱟ ᱫᱚ ᱦᱩᱭᱩᱜ ᱠᱟᱱᱟ, ᱢᱤᱫ ᱜᱷᱟᱹᱲᱤᱡ ᱞᱟᱦᱟ ᱱᱟᱦᱟᱜ ᱟᱹᱞᱤᱧ ᱵᱩᱱᱩ ᱛᱟᱹᱞᱤᱧ ᱱᱚᱝᱠᱟ ᱞᱤᱧ ᱛᱟᱲᱟᱢ ᱟᱹᱜᱩᱭᱮᱫ ᱛᱟᱦᱮᱱᱟ ᱱᱚᱛᱮ ᱜᱮ, ᱵᱩᱥᱩᱵ ᱯᱟᱞᱟ ᱥᱮᱫ ᱜᱮ, ᱟᱨ ᱟᱹᱞᱤᱧ ᱠᱚ ᱵᱚᱛᱚᱨ ᱦᱚᱪᱚ ᱠᱮᱫ ᱞᱤᱧᱟ ᱟᱹᱰᱤ ᱡᱳᱨ᱾ কোথায় গেছিলি? হ্যাঁ। ও, তা এখন কোথায় যাচ্ছিস? কিন্তু কি আছে এখানে? আমি কি করে বলবো কি আছে? দেখ, দেখ, কি আছে দেখ। এখানে কি আছে? দাঁড়া, কেউ যাক না আগে আগে। আমি তো আসলাম এখনই, আমি জানি না কি আছে। আরে, মানে বেজি ঢুকছে, বেজি, বেজি। দেখ, খেকশিয়াল টিয়াল হবে নাকি দেখ। ও, বাচ্চা আছে মানে, বাচ্চা, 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 বাচ্চার মতো আওয়াজ হলো। বাচ্চা শিয়াল মনে হয় বাচ্চা দিছে রে।